ᱳᱡᱚᱱ ᱢᱮᱥᱤᱱ ᱤᱧ ᱠᱤᱨᱤᱧ ᱟᱠᱟᱫᱼᱟ, ᱵᱩᱡᱷᱟᱹᱣ᱾ ᱟᱫᱚ ᱵᱚᱞᱛᱮ ᱜᱮᱞᱮ ᱛᱳᱢᱟᱨ ᱤᱭᱟᱹ ᱪᱮᱠ ᱦᱩᱭᱩᱜᱼᱟ ᱛᱚ ᱞᱟᱦᱟᱨᱮ, ᱢᱟᱱᱮ ᱥᱟᱹᱨᱤ ᱥᱮ ᱱᱟᱥᱮ ᱠᱟᱱᱟ ᱡᱟᱦᱟᱸ ᱜᱮ᱾ হ্যাঁ, বিলাসপুরে আছে, বিলাসপুরে আছে। নিচে, নিচে, নিচে। হ্যাঁ, নিচে আছে, আমি উপরে উঠছি। ᱴᱷᱤᱠ ᱟᱪᱷᱮ᱾ ᱛᱚ ᱰᱤᱭᱩᱴᱤ ᱦᱚᱸᱠᱚ ᱯᱷᱳᱱ ᱟᱹᱧ ᱠᱟᱱᱟ ᱟᱨ ᱱᱚᱸᱰᱮ ᱦᱚᱸ ᱱᱚᱣᱟ ᱡᱤᱱᱤᱥᱤᱧ ᱪᱮᱠ ᱞᱟᱦᱟᱭᱮᱫᱟ, ᱵᱩᱡᱷᱟᱹᱣ᱾ ᱤᱧ ᱡᱟᱦᱟᱱ ᱡᱤᱱᱤᱥ ᱜᱮ ᱯᱨᱚᱢᱟᱱ ᱵᱟᱹᱧ ᱧᱟᱢ ᱞᱮᱠᱷᱟᱡ ᱫᱚ ᱵᱟᱹᱧ ᱨᱚᱲᱟ, ᱦᱮᱸ᱾ ᱯᱨᱚᱢᱟᱱ ᱪᱷᱟᱲᱟ ᱵᱷᱤᱰᱤᱭᱳ ᱵᱮᱱᱟᱣ ᱫᱚ ᱵᱚᱠᱟᱢᱤ ᱠᱚ ᱦᱩᱭᱩᱜᱼᱟ᱾ ঠিক আছে না? ওজন ঠিক আছে, ᱯᱮ ᱞᱟᱦᱟ ᱥᱮᱫ ᱠᱷᱚᱡ ᱫᱮᱠᱷᱟᱣ ᱯᱮ᱾ ᱨᱩᱠᱚ, ᱨᱩᱠᱚ, ᱠᱚᱨᱵᱮ ᱱᱟ᱾ ᱱᱚᱣᱟ ᱢᱤᱫᱴᱟᱝ ᱥᱚᱥᱚᱝᱟᱜ ᱤᱧ ᱠᱤᱨᱤᱧ ᱟᱠᱟᱫᱼᱟ, ᱵᱩᱡᱷᱟᱹᱣ᱾ ᱟᱫᱚ ᱯᱨᱚᱢᱟᱱ ᱥᱚᱨᱩᱯ, ᱢᱟᱱᱮ ᱤᱧ ᱢᱟ ᱡᱟᱦᱟᱱ ᱡᱤᱱᱤᱥ ᱜᱮ ᱯᱨᱚᱢᱟᱱ ᱵᱟᱹᱧ ᱧᱟᱢ ᱞᱮᱠᱷᱟᱱ ᱫᱚ ᱵᱟᱹᱧ ᱯᱟᱹᱛᱭᱟᱹᱣᱟᱜᱼᱟ᱾ আমি সত্যি, যতই যেরকম বলুক, ধর্মর কথা বলুক বা যে কোনো প্রমাণ না দেখলে আমি বিশ্বাস না। জমি কিনেছিস তো তোর কাগজ লাগবে না? তুই ভোগা দেখে কয়ে দিলে আমি মেনে নেবো নাকি তোর জমি? কাগজ দেখা। এটা তো বাস্তবে কাজ করছে কিনা, টাকা দিয়ে লিখছি, ফকটিয়া থোড়ি। হ্যাঁ, এখন দে তো কোনো ওজন, বাস্তবে ওটাই ওজন দিছে নাকি? 1 কিলো চিনি দিত। আচ্ছা, চিনি দিত। তো মিলছে, হ্যাঁ। মানছি, তাহলে আছে ভালো। আর এটা দে। ছোট কাঁটাটা একটা। কত হলো এটা? এটা চিনি কত করে দিছো? 45 টাকা কেজি। 45 টাকা। তাহলে 45 তোর 90 হয়েছে না? দে, 2 কিলো দে। চাপাম? হ্যাঁ, 2 কিলো চাপাই দে। লে লি, তাহলে কি আছে, যখন ওজন করলা। লিবা? হ্যাঁ। 2 কিলো চিনি লিবা? হ্যাঁ রে। যখন আসছি তো লে লি, কি আর? মনে তো আছে যে মাল মেলাটি একদিন নিয়ে যাবো। বেশি করে একদিন গাড়ি নিয়ে আসে। মানে জায়গাটা হোক, আমি রাখবো কিন্তু। ᱴᱷᱤᱠ ᱟᱪᱷᱮ, ᱦᱟᱸᱰᱮ ᱥᱚᱝ ᱮᱫᱟ᱾ ᱟᱨ ᱱᱚᱰᱮ 2 ᱠᱤᱞᱳ, ᱟᱨᱦᱚᱸ 2 ᱠᱤᱞᱳ ᱫᱚ ᱦᱚᱵᱚ᱾ ও বলেছে মিনিমাম বলে তোর 10 কিলো, 10 কিলো বলে চাপা যাবে। আচ্ছা, 2 কিলো চাপিয়ে দিই। হাঁডে, হাঁডে, ওজন, হাঁডে। তুমি 2 কিলো কম উঠাও। লালটা নাই ভাই, সেন্টারফোল্ড। এটাই, অন্য নাই। দুটো দিয়ে দিন। এটা, চলো এবার। আল্লাহ মেহেরবান তো গাধা পেহেলবান। ও, 2 কেজি হবে না তাই না? হ্যাঁ? এগুলো 2 কেজি হবে না। মানে বড় মানে এই ভালো লাগবে। যাই হোক, এটা ছোট বটো ওজন করার লেগে। তো ঠিক আছে, মালটা ভালো আছে। ঠিক আছে। পাতা আছে, বয়ম। ওটা রেখে দিচ্ছি। এটা কভারে ঢুকা। লালটা দিবি ভাই, বয়মের। আর একটা প্লাস্টিক ছিল না? ও থাক গা, অত খুঁজবি। থাক গা। থাক গা। ওটাকে আগে ঢোকা। ᱡᱟᱭ ᱦᱳᱠ, ᱞᱟᱹᱭ ᱡᱟᱵᱮ᱾ ᱦᱮᱸ, ᱵᱤᱥᱥᱟᱥ ᱦᱩᱭ ᱜᱮᱞ, ᱴᱟᱠᱟᱴᱟ ᱫᱤᱭᱮ ᱫᱤ᱾ ᱯᱷᱟᱭᱱᱟᱞᱤ, ᱴᱷᱤᱠ ᱜᱮᱭᱟ? ᱵᱩᱡᱷᱟᱹᱣ, ᱵᱚᱞᱚ ᱞᱟᱹᱜᱤᱫ ᱪᱟᱯᱚᱞ ᱠᱚ ᱢᱮᱱᱟᱜ ᱠᱷᱟᱱ ᱜᱤᱫᱽᱨᱟᱹ ᱠᱚ ᱴᱨᱮᱱᱤᱝ ᱦᱟᱛᱟᱣ ᱠᱮᱫᱟ᱾ ᱯᱷᱟᱭᱱᱟᱞᱤ ᱜᱟᱛᱮ ᱠᱚ, ᱚᱲᱟᱜ ᱤᱧ ᱦᱮᱡ ᱮᱱᱟ ᱟᱹᱭᱩᱵ ᱩᱛᱟᱹᱨ, ᱵᱩᱡᱷᱟᱹᱣ᱾ ᱢᱤᱫᱴᱮᱱ ᱢᱮᱥᱤᱱ ᱤᱧ ᱦᱟᱛᱟᱣ ᱟᱹᱜᱩ ᱠᱮᱫᱟ᱾ ᱱᱚᱣᱟ ᱫᱚ ᱯᱟᱨᱴ ᱴᱟᱭᱤᱢ ᱠᱟᱹᱴᱤᱡ ᱢᱟᱹᱴᱤᱡ, ᱢᱟᱱᱮ ᱡᱤᱱᱤᱥ ᱦᱚᱝ ᱵᱟᱲᱟᱭ ᱞᱟᱹᱜᱤᱫ, ᱵᱩᱡᱷᱟᱹᱣ᱾ ᱛᱚ ᱴᱷᱤᱠ ᱜᱮᱭᱟ, ᱱᱚᱣᱟ ᱢᱮᱥᱤᱱ ᱚᱱ ᱟᱠᱟᱱᱟ᱾ 10 ᱠᱤᱞᱳ ᱡᱟᱹᱵᱤᱡ ᱥᱟᱦᱟᱣᱟ᱾ ᱛᱚ ᱤᱧ ᱢᱮᱱᱟ, ᱡᱟᱦᱟᱱᱟᱜ ᱜᱮᱯᱮ ᱪᱤᱠᱟᱹᱭ ᱛᱟᱵᱚᱱ, ᱤᱱᱠᱟᱢ ᱥᱮᱭᱟᱜ ᱜᱟᱞᱢᱟᱨᱟᱣ ᱛᱟᱵᱚᱱ ᱯᱮ, ᱤᱱᱠᱟᱢ ᱥᱮᱭᱟᱜ ᱜᱚᱞᱯᱚᱭ ᱛᱟᱵᱚᱱ ᱯᱮ, ᱪᱤᱠᱟᱹᱛᱮ ᱥᱟᱱᱛᱟᱞ ᱠᱚᱵᱚᱱ ᱰᱮᱵᱷᱞᱚᱯᱚᱜᱼᱟ᱾ ᱟᱨᱦᱚᱸ ᱚᱠᱚᱭ ᱠᱚ ᱱᱟᱣᱟ ᱱᱟᱣᱟ ᱟᱭᱰᱤᱭᱟ ᱢᱮᱱᱟᱜ ᱛᱟᱯᱮᱭᱟ, ᱟᱭᱰᱤᱭᱟ ᱮᱢ ᱛᱟᱵᱚᱱ ᱯᱮ, ᱦᱮᱸ᱾ ᱟᱨ ᱞᱟᱦᱟ ᱥᱮᱫ ᱵᱚᱱ ᱜᱨᱳᱜᱼᱟ᱾ ᱟᱨ ᱱᱚᱣᱟ ᱯᱚᱱᱰᱤᱛ, ᱱᱚᱣᱟ ᱢᱚᱞᱞᱟᱡᱤ, ᱢᱟᱱᱮ ᱟᱨ ᱪᱮᱫ ᱠᱚ ᱢᱮᱛᱟᱜᱼᱟ, ᱞᱟᱲᱟᱞᱩᱠᱩ ᱢᱚᱦᱟᱥᱚᱭ ᱥᱮ ᱪᱮᱫ ᱪᱚᱝ, ᱱᱚᱣᱟ ᱠᱚ ᱫᱷᱟᱱᱫᱟ ᱠᱷᱚᱡ ᱫᱚ ᱚᱪᱚᱜᱚᱜ ᱛᱟᱵᱚᱱ ᱯᱮ᱾ ᱥᱤᱠᱠᱷᱟ ᱫᱤᱠᱠᱷᱟ ᱦᱟᱛᱟᱣ ᱯᱮ, ᱯᱚᱲᱦᱚᱜ ᱯᱮ, ᱨᱳᱡᱽᱜᱟᱨ ᱯᱮ, ᱟᱨᱦᱚᱸ ᱱᱮ ᱦᱚᱲ ᱠᱷᱚᱡ ᱞᱟᱹᱴᱩ ᱞᱟᱹᱴᱩ ᱠᱳᱴᱤᱯᱚᱛᱤ ᱵᱮᱱᱟᱜ ᱛᱟᱵᱚᱱ ᱯᱮ᱾ ᱟᱨ ᱫᱷᱚᱨᱚᱢ ᱠᱚᱨᱚᱢ ᱨᱮᱫᱚ ᱵᱷᱟᱲ ᱢᱮ ᱡᱟᱭ, ᱥᱟᱭᱮᱫ ᱠᱟᱴᱟᱣ ᱛᱟᱵᱚᱱ ᱯᱮ ᱵᱚᱭᱦᱟ᱾ ᱤᱧᱟᱹᱜ ᱞᱮᱠᱟ ᱠᱟᱛᱷᱟ ᱠᱚᱯᱮ ᱢᱟᱱᱟᱣᱟ, ᱤᱧ ᱞᱮᱠᱟ ᱚᱠᱚᱭ ᱯᱮ ᱜᱩᱱᱟᱹᱱᱚᱜ ᱠᱟᱱᱟ ᱟᱯᱮᱭᱟᱜ ᱢᱟᱭᱤᱱᱰ ᱛᱮ, ᱤᱧᱟᱹᱜ ᱢᱚᱱᱮ ᱢᱮᱱᱫᱟ ᱥᱤᱠᱠᱷᱟ ᱫᱤᱠᱠᱷᱟ ᱡᱚᱛᱚ ᱦᱚᱲ ᱵᱚᱱ ᱞᱟᱦᱟᱜᱼᱟ᱾ ᱱᱚᱣᱟ ᱠᱚ ᱫᱷᱚᱨᱚᱢ ᱠᱚᱨᱚᱢ ᱫᱷᱟᱱᱫᱟ ᱨᱮ ᱟᱞᱚᱯᱮ ᱛᱟᱦᱮᱱᱟ, ᱟᱨ ᱵᱟᱠᱷᱟᱡ ᱵᱨᱮᱱ ᱠᱚ ᱣᱟᱥ ᱛᱟᱯᱮᱭᱟ, ᱮᱴᱟᱜ ᱮᱴᱟᱜ ᱡᱟᱹᱛᱤ ᱨᱮᱱ ᱮᱴᱟᱜ ᱮᱴᱟᱜ ᱫᱷᱚᱨᱚᱢ ᱠᱚ ᱵᱷᱚᱨᱟᱣ ᱯᱮᱭᱟ ᱟᱨ ᱵᱨᱮᱱ ᱠᱚ ᱣᱟᱥ ᱛᱟᱯᱮᱭᱟ᱾ ᱵᱤᱡᱽᱱᱮᱥ ᱪᱟᱞᱟᱜ ᱯᱮ, ᱵᱤᱡᱽᱱᱮᱥ ᱞᱟᱭᱤᱱ ᱨᱮ ᱵᱤᱡᱽᱱᱮᱥ ᱯᱮ, ᱤᱱᱠᱟᱢ ᱯᱮ, ᱨᱳᱡᱽᱜᱟᱨ ᱯᱮ, ᱡᱟᱦᱟᱱᱟᱜ ᱜᱮ, ᱡᱟᱦᱟᱱᱟᱜ ᱜᱟᱹᱰᱤ ᱨᱮ, ᱡᱟᱦᱟᱱᱟᱜ ᱜᱮ, ᱡᱟᱦᱟᱱᱟᱜ ᱵᱟᱨᱮ ᱛᱮᱜᱮ ᱵᱷᱤᱰᱤᱭᱳ ᱵᱮᱱᱟᱣ ᱯᱮ, ᱤᱭᱩᱴᱩᱵᱽ ᱨᱮ, ᱯᱷᱮᱥᱵᱩᱠ ᱨᱮ᱾ ᱛᱚ ᱚᱱᱟ ᱫᱷᱚᱨᱚᱢ ᱴᱚᱨᱚᱢ ᱵᱟᱨᱮᱛᱮ ᱠᱚ ᱞᱟᱹᱭ ᱯᱮᱭᱟ, ᱟᱞᱚᱯᱮ ᱯᱟᱹᱛᱭᱟᱹᱜᱼᱟ᱾ ᱟᱯᱮᱭᱟᱜ ᱵᱚᱦᱚᱜ ᱜᱩᱱᱟᱹᱱᱚᱜ ᱯᱮ ᱟᱨ ᱜᱩᱱᱟᱹᱱᱚᱜ ᱯᱮ᱾ ᱟᱨ ᱤᱧ ᱫᱚᱧ ᱢᱮᱱᱟ, ᱡᱟᱦᱟᱸ ᱞᱮᱠᱟᱱ ᱜᱮ ᱜᱚᱜᱚ, ᱱᱤᱡᱮᱨ ᱜᱚᱜᱚ ᱠᱟᱱᱟᱭ, ᱜᱟᱛᱮ ᱠᱚᱲᱟ ᱨᱮᱱ ᱜᱚᱜᱚ ᱟᱨ ᱱᱤᱡᱮᱨ ᱨᱮᱱ ᱜᱚᱜᱚ ᱥᱟᱞᱟᱜ ᱫᱚ ᱵᱟᱭ ᱛᱩᱞᱚᱱᱟᱜᱼᱟ᱾ ᱚᱱᱠᱟᱜᱮ ᱮᱴᱟᱜ ᱫᱷᱚᱨᱚᱢ ᱟᱨ ᱱᱤᱡᱮᱨ ᱫᱷᱚᱨᱚᱢ ᱥᱟᱞᱟᱜ ᱫᱚ ᱵᱟᱝ ᱛᱩᱞᱚᱱᱟᱜᱼᱟ᱾ ᱤᱧᱟᱹᱜ ᱚᱯᱤᱱᱤᱭᱚᱱ, ᱟᱯᱮ ᱠᱚ ᱪᱮᱫ ᱯᱮ ᱜᱩᱱᱟᱹᱱ ᱮᱫᱟ? ᱡᱟᱦᱟᱸ ᱛᱤᱱᱟᱹᱜ ᱢᱚᱡᱽ ᱜᱮ ᱦᱩᱭ ᱦᱚᱪᱚᱣᱟᱱ, ᱡᱷᱟᱜᱽᱲᱟ ᱦᱚᱪᱚᱣᱟᱱ, ᱢᱚᱡᱽ ᱦᱚᱪᱚᱣᱟᱱ, ᱟᱵᱚ ᱠᱷᱚᱡ ᱵᱮᱴᱟᱨ ᱦᱩᱭ ᱦᱚᱪᱚᱣᱟᱱ, ᱠᱤᱱᱛᱩ ᱱᱤᱡᱮᱨᱟᱜ ᱫᱚ ᱱᱤᱡᱮᱨᱟᱜ ᱠᱟᱱᱟ᱾ ᱱᱤᱡᱮᱨᱟᱜ ᱥᱟᱝᱥᱠᱨᱤᱛᱤᱠ ᱠᱟᱞᱪᱟᱨ ᱟᱞᱚᱢ ᱟᱫᱟ᱾ ᱟᱨ ᱡᱟᱦᱟᱸᱭ ᱦᱚᱲᱮᱢ ᱟᱫᱮ ᱠᱷᱟᱡ, ᱵᱟᱨ ᱵᱟᱨᱤᱧ ᱢᱮᱱᱟ, ᱵᱟᱨ ᱵᱟᱨᱤᱧ ᱢᱮᱱᱟ, ᱩᱱᱤᱭᱟᱜ ᱫᱷᱚᱨᱚᱢ ᱪᱮᱧᱡᱽ ᱛᱟᱭ ᱢᱮ, ᱚᱴᱳᱢᱮᱴᱤᱠ ᱮᱢ ᱟᱫᱮᱭᱟ᱾ ᱛᱚ ᱤᱧ ᱚᱱᱟᱛᱤᱧ ᱢᱮᱱᱟ, ᱟᱵᱚᱣᱟᱜ ᱥᱟᱱᱛᱟᱲ ᱫᱷᱚᱨᱚᱢ ᱟᱹᱰᱤ ᱜᱚᱨᱚᱵᱟᱱ ᱫᱷᱚᱨᱚᱢ ᱠᱟᱱᱟ, ᱟᱹᱰᱤ ᱱᱤᱛᱤᱭᱟᱱ ᱫᱷᱚᱨᱚᱢ ᱠᱟᱱᱟ ᱟᱵᱚ ᱞᱟᱹᱜᱤᱫ ᱛᱮᱫᱚ, ᱮᱴᱟᱜ ᱦᱚᱲ ᱞᱟᱹᱜᱤᱫ ᱫᱚ ᱵᱟᱝ ᱦᱩᱭ ᱫᱟᱲᱮᱭᱟᱜᱼᱟ᱾ ᱟᱞᱚᱯᱮ ᱟᱲᱟᱜ ᱛᱟᱵᱚᱱᱟ, ᱱᱚᱣᱟ ᱠᱟᱱᱟ ᱢᱩᱞ ᱫᱷᱚᱨᱚᱢ᱾ ᱤᱱᱟᱹᱜᱮ ᱤᱧᱟᱹᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱪᱮᱫ ᱯᱮ ᱢᱮᱱᱟ, ᱮᱴᱟᱜ ᱮᱴᱟᱜ ᱟᱢᱟᱜ ᱴᱚᱯᱤᱠ ᱠᱟᱱᱟ, ᱚᱱᱟ ᱫᱷᱚᱨᱚᱢ ᱵᱟᱨᱛᱟ ᱫᱚ ᱪᱮᱫ ᱮᱢ ᱢᱮᱱᱟ? ᱛᱚ ᱱᱚᱣᱟ ᱠᱟᱱ ᱜᱮᱭᱟ, ᱡᱟᱦᱟᱸᱭ ᱦᱚᱲ ᱤᱧ ᱡᱩᱫᱤᱧ ᱢᱟᱱ ᱞᱮ ᱤᱧ ᱜᱮ ᱫᱷᱚᱨᱚᱢᱤᱧ ᱪᱮᱧᱡᱽ ᱠᱮᱫᱟ, ᱤᱧ ᱜᱤᱧ ᱟᱫᱚᱜᱼᱟ, ᱤᱧ ᱦᱚᱲ ᱨᱚᱲ ᱦᱚᱸᱧ ᱦᱤᱲᱤᱧᱟ, ᱡᱚᱛᱚ ᱠᱤᱪᱷᱩ ᱠᱟᱞᱪᱟᱨ ᱡᱚᱛᱚ ᱠᱤᱪᱷᱩᱧ ᱦᱤᱲᱤᱧᱟ ᱵᱟᱹᱭ ᱵᱟᱹᱭᱛᱮ, ᱥᱟᱱᱟᱢᱤᱧ ᱞᱟᱯᱟ ᱞᱩᱸᱰᱩ ᱪᱟᱵᱟᱭᱟ᱾ ᱥᱟᱱᱛᱟᱞ ᱴᱤᱠᱟᱹᱣ ᱫᱚᱦᱚ ᱛᱟᱵᱚᱱ ᱯᱮ, ᱥᱟᱱᱛᱟᱞ ᱫᱷᱚᱨᱚᱢ᱾ ᱢᱚᱱᱫᱤᱨ ᱨᱮ, ᱢᱚᱥᱡᱤᱫ ᱨᱮ ᱵᱞᱚᱜ ᱵᱷᱤᱰᱤᱭᱳ ᱵᱮᱱᱟᱣ ᱠᱚ ᱫᱟᱬᱟᱱ ᱪᱟᱞᱟᱜ ᱯᱮ, ᱩᱱᱠᱩ ᱞᱮᱠᱟ ᱥᱚᱸᱜᱮ ᱯᱮ, ᱩᱱᱠᱩᱣᱟᱜ ᱢᱚᱱᱫᱤᱨ ᱦᱚᱸ ᱪᱟᱞᱟᱜ ᱯᱮ, ᱫᱟᱲᱮ ᱠᱷᱟᱡ ᱥᱚᱢᱚᱭ ᱨᱮ ᱯᱩᱡᱟᱹ ᱦᱚᱸ ᱯᱩᱡᱟᱹ ᱦᱚᱴᱚ ᱠᱟᱜ ᱯᱮ, ᱠᱤᱱᱛᱩ ᱩᱱᱠᱩᱣᱟᱜ ᱫᱷᱚᱨᱚᱢ ᱫᱚ ᱟᱞᱚᱯᱮ ᱮᱠᱥᱮᱯᱴᱟ᱾ ᱟᱢᱟᱜ ᱩᱛᱥᱚᱵ ᱨᱮ ᱤᱧᱟᱹᱜ ᱩᱛᱥᱚᱵ, ᱟᱢᱟᱜ ᱩᱛᱥᱚᱵ ᱨᱮ ᱤᱧᱟᱹᱜ ᱩᱛᱥᱚᱵ, ᱠᱤᱱᱛᱩ ᱤᱧ ᱟᱢᱟᱜ ᱫᱷᱚᱨᱚᱢ ᱫᱚ ᱵᱟᱹᱧ ᱮᱠᱥᱮᱯᱴᱟ᱾ ᱟᱞᱮ ᱫᱚᱞᱮ ᱡᱩᱫᱟᱹ ᱜᱮᱭᱟ᱾ ᱴᱷᱤᱠ ᱜᱮᱭᱟ, ᱢᱟ ᱛᱚᱵᱮ ᱤᱱᱠᱟ ᱜᱮ᱾